ᱡᱤᱛ ᱫᱚ ᱚᱱᱟ ᱫᱚᱠᱚ ᱢᱮᱱᱫᱟ, ᱟᱢᱟᱜ ᱴᱟᱠᱟ ᱫᱚ ᱴᱨᱤᱵᱤᱭᱩᱱᱟᱞ ᱠᱳᱨᱴ ᱨᱮᱞᱮ ᱡᱚᱢᱟ ᱠᱮᱫᱟ, ᱟᱢᱟᱜ ᱫᱚᱞᱮ ᱞᱟᱭ ᱜᱮᱭᱟ᱾ ᱟᱨ ᱚᱱᱠᱟ ᱜᱮ ᱚᱱᱮ ᱠᱚ ᱢᱮᱱᱫᱟ, ᱡᱟᱢᱟᱵᱟᱱᱫᱤ 8 ᱨᱮᱭᱟᱜ ᱫᱚ ᱵᱚᱞᱮ ᱠᱚ ᱞᱟᱭᱟ᱾ ᱢᱤᱫᱴᱮᱡ ᱜᱮ ᱛᱟᱦᱮᱸ ᱠᱟᱱᱟ, ᱩᱱᱤ ᱫᱚ ᱢᱮᱛᱟᱜ ᱢᱮ ᱢᱮᱫᱦᱟ ᱫᱚ ᱮᱥᱮᱫ ᱟᱠᱟᱫ ᱛᱟᱭ ᱛᱟᱦᱮᱸᱜᱼᱟ᱾ ᱟᱨ ᱤᱧ ᱛᱟᱭᱚᱢ ᱨᱮ ᱢᱤᱫᱴᱮᱡ ᱛᱟᱦᱮᱸ ᱠᱟᱱᱟ, ᱡᱟᱹᱱᱤᱡ ᱩᱱᱤ ᱫᱚ ᱯᱟᱥᱮᱡ ᱴᱷᱮᱞᱟᱣ ᱧᱩᱛᱩᱢ ᱜᱮ ᱦᱮᱡ ᱞᱮᱱᱟ᱾ ᱛᱚᱵᱮ ᱠᱷᱟᱱ ᱩᱱᱠᱩ, ᱟᱪᱪᱷᱟ, ᱚᱸᱰᱮ ᱠᱷᱚᱱ ᱟᱢᱮᱢ ᱫᱩᱲᱩᱵ ᱟᱠᱟᱱ ᱛᱟᱦᱮᱱᱟ, ᱚᱸᱰᱮ ᱠᱷᱚᱱ, ᱟᱪᱪᱷᱟ, ᱛᱤᱱᱟᱹᱜ ᱡᱷᱟᱹᱞ ᱮ ᱚᱨ ᱤᱫᱤ ᱞᱮᱫ ᱢᱮᱭᱟ? ᱜᱟᱹᱰᱤ ᱴᱷᱮᱡ ᱮ ᱚᱨ ᱥᱟᱴᱷᱟᱣ ᱞᱮᱫ ᱢᱮᱭᱟ ᱥᱮ ᱛᱤᱱᱟᱹᱜ? ᱮᱠᱫᱚᱢ ᱜᱟᱹᱰᱤ ᱴᱷᱮᱡ ᱚᱨ ᱥᱟᱴᱷᱟᱣ ᱠᱤᱫᱤᱧᱟ, ᱚᱱᱟ ᱜᱮᱴ ᱴᱷᱮᱡ ᱜᱮ᱾ ᱟᱨ ᱚᱱᱟ ᱜᱮᱴ ᱴᱷᱮᱡ ᱜᱮᱠᱚ ᱛᱤᱭᱟᱹᱜ ᱠᱤᱫᱤᱧᱟ ᱠᱚᱲᱟ ᱠᱚᱦᱚᱸ᱾ ᱟᱨ ᱚᱸᱰᱮ ᱠᱷᱚᱡ ᱜᱮ ᱠᱚᱲᱟ ᱤᱧ ᱠᱚ ᱚᱨ ᱠᱤᱫᱤᱧᱟ᱾ ᱚᱱᱟ ᱵᱟᱫᱽ ᱨᱮᱜᱮ ᱤᱧ ᱫᱚᱠᱚ ᱚᱨ ᱱᱚᱛᱮ ᱠᱤᱫᱤᱧᱟ, ᱟᱨ ᱩᱱᱠᱩ ᱫᱚ ᱜᱟᱹᱰᱤ ᱫᱚ ᱟᱨᱦᱚᱸ ᱪᱟᱞᱟᱜ ᱨᱮᱜᱮ ᱛᱟᱦᱮᱸ ᱠᱟᱱᱟ᱾ ᱡᱚᱦᱟᱨ ᱥᱟᱱᱟᱢ ᱫᱤᱥᱚᱢ ᱯᱮᱲᱟ ᱠᱚᱣᱟᱜ ᱜᱮ᱾ ᱛᱮᱦᱮᱧᱟᱜ ᱫᱤᱱ ᱨᱮ ᱱᱚᱣᱟ ᱚᱱᱛᱚᱨ ᱟᱹᱨᱥᱤ ᱠᱷᱚᱱᱟᱜ ᱛᱮᱦᱮᱧᱟᱜ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱟᱨ ᱥᱟᱶᱛᱮ ᱤᱧᱟᱹᱜ ᱢᱚᱱᱮ ᱯᱮᱨᱮᱡ ᱫᱩᱞᱟᱹᱲ ᱦᱚᱸ ᱟᱛᱟᱝ ᱠᱟᱹᱛᱤᱧ ᱯᱮ᱾ ᱟᱨ ᱛᱮᱦᱮᱧ ᱫᱚ ᱱᱚᱣᱟ ᱚᱠᱟ ᱫᱚ ᱱᱚᱰᱮ ᱯᱟᱦᱟᱲᱯᱩᱨ ᱟᱛᱳ ᱨᱮᱧ ᱦᱮᱡ ᱟᱠᱟᱱᱟ᱾ ᱱᱚᱣᱟ ᱯᱟᱦᱟᱲᱯᱩᱨ ᱟᱛᱳ ᱨᱮᱭᱟᱜ ᱫᱩᱠ ᱫᱟᱨᱫ ᱟᱹᱰᱤ ᱜᱟᱢᱵᱷᱤᱨ ᱜᱮᱭᱟ᱾ ᱟᱨ ᱱᱚᱰᱮ ᱩᱱᱠᱩ ᱦᱚᱲ ᱟᱹᱰᱤ ᱢᱮᱫ ᱫᱟᱜ ᱡᱚᱨᱚᱜ ᱠᱟᱱ ᱛᱟᱠᱚᱣᱟ᱾ ᱟᱨ ᱟᱠᱚᱣᱟᱜ ᱫᱩᱠ ᱚᱠᱚᱭ ᱴᱷᱮᱡ ᱠᱚ ᱞᱟᱹᱭᱟ, ᱚᱠᱚᱭ ᱴᱷᱮᱡ ᱠᱚ ᱥᱚᱫᱚᱨᱟ, ᱱᱚᱣᱟ ᱚᱠᱚᱭ ᱦᱚᱸ ᱵᱟᱠᱚ ᱫᱟᱲᱮᱭᱟᱜ ᱠᱟᱱᱟ, ᱵᱟᱠᱚ ᱵᱩᱡᱷᱟᱹᱣ ᱫᱟᱲᱮᱭᱟᱜ ᱠᱟᱱᱟ᱾ ᱱᱩᱠᱩ ᱚᱠᱚᱭ ᱫᱩᱜ ᱫᱟᱨᱟᱢ ᱠᱚᱣᱟ, ᱱᱩᱠᱩᱣᱟᱜ ᱢᱮᱫ ᱫᱟᱜ ᱚᱠᱚᱭ ᱡᱚᱫ ᱛᱟᱠᱚᱣᱟ᱾ ᱟᱫᱚ ᱚᱱᱠᱟᱱ ᱠᱚ ᱚᱱᱟ ᱡᱟᱭᱜᱟ ᱨᱮ ᱛᱮᱦᱮᱧ ᱤᱧ ᱢᱤᱱᱟᱹᱧᱟ ᱱᱚᱣᱟ ᱯᱟᱦᱟᱲᱯᱩᱨ ᱟᱛᱳ ᱨᱮ᱾ ᱟᱫᱚ ᱛᱮᱦᱮᱧ ᱟᱵᱚ ᱥᱟᱶᱨᱮ ᱱᱩᱭ ᱢᱟᱹᱡᱷᱤ ᱵᱟᱵᱟ ᱢᱮᱱᱟᱭᱟ᱾ ᱟᱫᱚ ᱱᱩᱭ ᱢᱟᱹᱡᱷᱤ ᱵᱟᱵᱟ ᱴᱷᱮᱡ ᱠᱷᱚᱡ ᱜᱮ ᱱᱟᱦᱟᱜ ᱱᱚᱰᱮᱱᱟᱜ ᱥᱛᱷᱤᱛᱤ ᱵᱟᱨᱮᱛᱮ, ᱱᱚᱰᱮᱱᱟᱜ ᱫᱩᱠ ᱫᱟᱨᱫ ᱵᱟᱰᱟᱭ ᱞᱟᱹᱜᱤᱫ ᱛᱷᱚᱲᱟ ᱢᱤᱫ ᱵᱟᱨ ᱠᱟᱛᱷᱟᱧ ᱠᱩᱞᱤᱭ ᱛᱟᱵᱚᱱᱟ᱾ ᱟᱫᱚ ᱛᱚᱵᱮ ᱢᱟᱹᱡᱷᱤ ᱵᱟᱵᱟ, ᱡᱚᱦᱟᱨ ᱜᱮ᱾ ᱡᱚᱦᱟᱨ ᱜᱮ᱾ ᱛᱚᱵᱮ ᱢᱟᱹᱡᱷᱤ ᱵᱟᱵᱟ, ᱡᱚᱛᱚ ᱠᱷᱚᱱ ᱞᱟᱦᱟᱨᱮ ᱱᱚᱣᱟ ᱫᱤᱥᱚᱢ ᱦᱚᱲ ᱛᱟᱞᱟᱨᱮ ᱟᱢᱟᱜ ᱩᱯᱨᱩᱢ ᱵᱟᱰᱟᱭ ᱥᱟᱱᱟ ᱠᱚᱣᱟ ᱱᱩᱠᱩ ᱫᱤᱥᱚᱢ ᱦᱚᱲ᱾ ᱟᱫᱚ ᱠᱷᱟᱴᱚ ᱢᱟᱪᱷᱟᱛᱮ ᱟᱢᱟᱜ ᱩᱯᱨᱩᱢ ᱮᱢ ᱞᱟᱹᱭ ᱞᱮᱠᱷᱟᱡ ᱟᱹᱰᱤ ᱱᱟᱯᱟᱭ ᱠᱚᱜᱼᱟ᱾ ᱴᱷᱤᱠ ᱜᱮᱭᱟ᱾ ᱤᱧᱟᱹᱜ ᱧᱩᱛᱩᱢ ᱫᱚ ᱠᱟᱱ ᱛᱤᱧᱟᱹ ᱯᱟᱴᱣᱟᱨᱤ ᱦᱟᱸᱥᱫᱟ᱾ ᱟᱛᱳ ᱫᱚ ᱯᱟᱦᱟᱲᱯᱩᱨ, ᱛᱷᱟᱱᱟ ᱞᱟᱞᱢᱟᱹᱴᱤᱭᱟ, ᱯᱳᱥᱴ ᱚᱯᱷᱤᱥ ᱞᱩᱦᱰᱤᱭᱟ ᱵᱟᱡᱟᱨ, ᱚᱧᱪᱚᱞ ᱵᱳᱣᱟᱨᱤᱡᱳᱨ, ᱡᱮᱞᱟ ᱜᱳᱰᱰᱟ, ᱡᱷᱟᱲᱠᱷᱚᱸᱰ᱾ ᱴᱷᱤᱠ ᱜᱮᱭᱟ᱾ ᱛᱚᱵᱮ ᱢᱟᱹᱡᱷᱤ ᱵᱟᱵᱟ, ᱛᱚᱵᱮ ᱱᱚᱰᱮ ᱟᱹᱰᱤ ᱟᱸᱴ ᱥᱚᱢᱚᱥᱭᱟ ᱜᱟᱢᱵᱷᱤᱨ ᱠᱟᱱᱟ᱾ ᱟᱫᱚ ᱱᱚᱰᱮ ᱱᱤᱛ ᱚᱠᱟ ᱞᱮᱠᱟ ᱥᱚᱢᱚᱥᱭᱟ ᱢᱮᱱᱟᱜᱼᱟ, ᱚᱱᱟ ᱠᱟᱹᱨᱤᱵ ᱠᱟᱹᱨᱤᱵ ᱡᱚᱛᱚ ᱦᱚᱲ, ᱫᱤᱥᱚᱢ ᱦᱚᱲ ᱠᱚ ᱵᱟᱰᱟᱭ ᱜᱮᱭᱟ᱾ ᱢᱮᱱᱠᱷᱟᱱ ᱮᱱᱛᱮ ᱨᱮᱦᱚᱸ ᱛᱤᱦᱤᱧ ᱦᱟᱹᱵᱤᱡ ᱛᱮ ᱟᱢᱟᱜ ᱢᱚᱪᱟᱛᱮ ᱯᱟᱥᱮᱡ ᱵᱟᱝ ᱟᱸᱡᱚᱢ ᱟᱠᱟᱱᱟ ᱟᱨ ᱫᱤᱥᱚᱢ ᱦᱚᱲ ᱟᱢ ᱩᱱᱟᱹᱜ ᱵᱟᱠᱚ ᱧᱮᱞ ᱴᱷᱤᱠᱟᱹᱱ ᱟᱠᱟᱫ ᱢᱮᱭᱟ᱾ ᱟᱫᱚ ᱛᱤᱦᱤᱧ ᱟᱢ ᱢᱟᱹᱡᱷᱤ ᱦᱟᱲᱟᱢ ᱢᱮᱱᱛᱮ ᱱᱚᱰᱮ ᱥᱮ ᱢᱟᱹᱡᱷᱤ ᱵᱟᱵᱟ ᱢᱮᱱᱛᱮ ᱠᱚ ᱩᱨᱩᱢᱮᱫ ᱢᱮᱭᱟ ᱟᱨ ᱠᱚ ᱧᱮᱞᱮᱫ ᱢᱮᱭᱟ᱾ ᱟᱨ ᱛᱚᱵᱮ ᱟᱢᱟᱜ ᱱᱚᱰᱮᱱᱟᱜ ᱪᱮᱫ ᱠᱚ ᱥᱛᱷᱤᱛᱤ ᱠᱟᱱᱟ, ᱛᱷᱚᱲᱟ ᱜᱟᱱ ᱱᱚᱰᱮ ᱛᱤᱱᱟᱹᱜ ᱫᱟᱨᱫᱽᱱᱟᱠ ᱜᱷᱚᱴᱱᱟ ᱵᱤᱛᱟᱹᱜ ᱠᱟᱱᱟ, ᱱᱚᱰᱮ ᱛᱷᱚᱲᱟ ᱜᱟᱱ ᱟᱢ ᱞᱟᱹᱭ ᱞᱮᱠᱷᱟᱡ ᱟᱹᱰᱤ ᱵᱮᱥ ᱠᱚᱜᱼᱟ᱾ ᱦᱮᱸ, ᱟᱫᱚ ᱚᱱᱟ ᱫᱚᱧ ᱞᱟᱹᱭ ᱛᱟᱵᱚᱱᱟ᱾ ᱤᱧᱟᱹᱜ ᱜᱷᱚᱴᱱᱟ ᱫᱚ ᱢᱮᱛᱟᱜ ᱢᱮ, ᱟᱥᱚᱠᱟᱭᱛᱮ ᱟᱞᱮᱭᱟᱜ ᱡᱟᱢᱟᱵᱟᱸᱫᱤ ᱨᱮᱜᱮ, ᱢᱮᱛᱟᱜ ᱢᱮ ᱟᱴ ᱡᱟᱢᱟᱵᱟᱸᱫᱤ ᱨᱮ, ᱟᱞᱮ ᱫᱚ ᱪᱮᱫ ᱦᱚᱸ ᱵᱟᱞᱮ ᱪᱮᱠᱟᱣ ᱠᱟᱫᱟ, ᱢᱮᱱᱠᱷᱟᱱ ᱡᱚᱵᱚᱨᱡᱚᱥᱛ ᱵᱚᱞᱮ ᱩᱱᱠᱩ ᱵᱟᱝᱢᱟ ᱴᱨᱤᱵᱤᱭᱩᱱᱟᱞ ᱠᱳᱨᱴ ᱨᱮ ᱯᱚᱭᱥᱟ ᱦᱚᱸᱠᱚ ᱡᱚᱢᱟ ᱠᱮᱫ ᱛᱟᱞᱮᱭᱟ ᱟᱨ ᱟᱞᱮᱭᱟᱜ ᱡᱟᱹᱢᱤᱱ ᱦᱚᱸ ᱵᱚᱞᱮ ᱠᱚ ᱞᱟᱭᱮᱫ ᱛᱟᱞᱮᱭᱟ᱾ ᱚᱱᱟ ᱥᱟᱶ ᱥᱟᱶᱛᱮ ᱢᱮᱛᱟᱜ ᱢᱮ ᱟᱛᱳ ᱨᱮᱭᱟᱜ ᱛᱤᱱᱟᱹᱜ ᱡᱟᱢᱟᱵᱟᱸᱫᱤ ᱢᱮᱱᱟᱜᱼᱟ, ᱚᱱᱟ ᱡᱟᱢᱟᱵᱟᱸᱫᱤ ᱢᱩᱫᱽ ᱠᱷᱚᱡ ᱦᱚᱸ ᱢᱮᱛᱟᱜ ᱢᱮ ᱡᱚᱛᱚ ᱡᱟᱢᱟᱵᱟᱸᱫᱤ ᱨᱮᱭᱟᱜ ᱜᱮ ᱠᱟᱹᱨᱤᱵ ᱠᱟᱹᱨᱤᱵ ᱱᱳᱴᱤᱥ ᱫᱚᱠᱚ ᱠᱳᱞ ᱠᱟᱫᱟ ECL ᱵᱟᱞᱟ ᱤᱧ ᱴᱷᱮᱡ, ᱵᱚᱞᱮ ᱥᱟᱱᱟᱢ ᱜᱮ ᱟᱞᱮ ᱫᱚ 2012 ᱨᱮᱞᱮ ᱮᱠᱣᱟᱭᱟᱨ ᱠᱟᱫᱟ, ᱚᱱᱟ ᱫᱚ ᱟᱞᱮ ᱫᱚᱞᱮ ᱦᱟᱛᱟᱣ ᱪᱩᱠᱟᱹᱣ ᱠᱟᱫᱟ᱾ ᱟᱨ ᱚᱱᱟ ᱫᱚ ᱟᱪᱪᱷᱟ, ᱢᱟᱹᱡᱷᱤ ᱵᱟᱵᱟ, ᱱᱚᱰᱮ ᱱᱟᱥᱮᱭᱟᱜ ᱤᱧ ᱠᱩᱞᱤ ᱢᱮᱭᱟ, ᱚᱠᱟ ᱫᱚ ᱚᱱᱮᱢ ᱞᱟᱹᱭ ᱠᱮᱫ 2012 ᱨᱮᱠᱚ ᱮᱠᱣᱟᱭᱟᱨ ᱠᱟᱫᱟ, ᱟᱫᱚ ᱱᱚᱣᱟ 2012 ᱨᱮᱫᱚ ᱡᱟᱦᱟᱱ ᱟᱢ ᱴᱷᱮᱱ ᱚᱱᱠᱟᱱᱟᱜ ᱠᱩᱞᱤ ᱵᱩᱡᱷᱟᱹᱣ ᱥᱮ ᱚᱱᱠᱟᱱᱟᱜ ᱠᱟᱛᱷᱟ ᱠᱚ ᱫᱚᱦᱚ ᱞᱮᱫᱟ? ᱪᱮᱫ ᱦᱚᱸ ᱵᱟᱝ, ᱚᱱᱟ ᱨᱮᱭᱟᱜ ᱡᱟᱦᱟᱱ ᱨᱤᱯᱳᱨᱴ ᱜᱮ ᱵᱟᱝ᱾ ᱚᱱᱟ ᱵᱟᱠᱷᱨᱟ ᱛᱮᱢᱟᱧ ᱢᱮᱛᱟᱣᱟᱫ ᱠᱚ ᱛᱟᱦᱮᱸᱫ, ᱟᱜᱟᱨ ᱡᱩᱫᱤ ᱟᱯᱮ 2012 ᱨᱮᱯᱮ ᱦᱟᱛᱟᱣ ᱟᱠᱟᱫ ᱠᱷᱟᱡ, ᱚᱱᱟ ᱨᱮᱭᱟᱜ ᱰᱚᱠᱩᱢᱮᱱᱴᱥ ᱮᱢᱟᱣᱟᱹᱧ ᱯᱮ, ᱢᱮᱱᱠᱷᱟᱱ ᱚᱱᱟ ᱦᱚᱸ ᱵᱟᱠᱚ ᱩᱫᱩᱜ ᱮᱫᱟ᱾ ᱟᱪᱪᱷᱟ, ᱛᱚᱵᱮ ᱱᱤᱛᱚᱜ ᱡᱩᱫᱤ ᱩᱱᱠᱩ ᱢᱮᱛᱟᱣᱟᱠᱚ ᱠᱟᱱ ᱠᱷᱟᱡ, ᱛᱚᱵᱮ ᱱᱚᱣᱟ ᱨᱮ ᱪᱮᱫ ᱠᱚ ᱢᱮᱱᱫᱟ? ᱱᱤᱛ ᱫᱚ ᱚᱱᱟ ᱫᱚᱠᱚ ᱢᱮᱱᱫᱟ, "ᱟᱢᱟᱜ ᱴᱟᱠᱟ ᱫᱚ ᱴᱨᱤᱵᱤᱭᱩᱱᱟᱞ ᱠᱳᱨᱴ ᱨᱮᱞᱮ ᱡᱚᱢᱟ ᱠᱮᱫᱟ, ᱟᱢᱟᱜ ᱫᱚᱞᱮ ᱞᱟᱭ ᱜᱮᱭᱟ᱾" ᱟᱨ ᱚᱱᱠᱟ ᱜᱮ ᱚᱱᱮ ᱠᱚ ᱢᱮᱱᱫᱟ, ᱡᱟᱢᱟᱵᱟᱸᱫᱤ 8 ᱨᱮᱭᱟᱜ ᱫᱚ ᱵᱚᱞᱮ ᱠᱚ ᱞᱟᱭᱟ᱾ ᱛᱚᱵᱮ ᱠᱷᱟᱱ ᱫᱤᱥᱚᱢ ᱯᱮᱲᱟ ᱠᱚ, ᱱᱚᱜᱼᱚᱭ ᱯᱮ ᱟᱸᱡᱚᱢᱮᱫ ᱠᱟᱱ ᱜᱮᱭᱟ ᱟᱨ ᱱᱚᱜᱼᱚᱭ ᱠᱚ ᱞᱟᱞᱟ ᱠᱟᱱ ᱜᱮᱭᱟ ᱱᱤᱛ ᱦᱚᱸ᱾ ᱟᱨ ᱛᱚᱵᱮ ᱱᱤᱛᱚᱜ ᱡᱚᱵ ᱥᱚᱨᱠᱟᱨ ᱩᱱᱠᱩ ᱠᱚ ᱢᱮᱱᱫᱟ, ᱱᱤᱛ ᱠᱚ ᱞᱮ ᱞᱟᱭ ᱜᱮᱭᱟ, ᱟᱯᱮᱭᱟᱜ ᱯᱚᱭᱥᱟ ᱫᱚ ᱴᱨᱤᱵᱤᱭᱩᱱᱟᱞ ᱠᱳᱨᱴ ᱨᱮ ᱡᱟᱢᱟᱣ ᱠᱟᱱᱟ, ᱛᱚᱵᱮ ᱟᱫᱚ ᱟᱢᱟᱜ ᱩᱭᱦᱟᱹᱨ ᱪᱮᱫ ᱢᱮᱱᱟᱜᱼᱟ, ᱟᱢᱟᱜ ᱦᱩᱫᱤᱥ ᱪᱮᱫ ᱢᱮᱱᱟᱜᱼᱟ? ᱵᱚᱞᱮ ᱩᱱᱠᱩ ᱚᱱᱠᱟ ᱠᱚ ᱢᱮᱱᱮᱫ ᱠᱟᱱ, ᱛᱚᱵᱮ ᱯᱟᱭᱥᱟ ᱚᱱᱟ ᱠᱚ ᱡᱟᱢᱟᱣ ᱟᱠᱟᱱ, ᱛᱚᱵᱮ ᱚᱸᱰᱮ ᱜᱮ ᱡᱟᱢᱟᱣ ᱟᱠᱟᱱ, ᱛᱚᱵᱮ ᱚᱱᱟ ᱯᱟᱭᱥᱟ ᱚᱠᱟ ᱞᱮᱠᱟᱛᱮ ᱦᱟᱛᱟᱣ ᱦᱩᱭᱩᱜᱼᱟ? ᱤᱧ ᱫᱚ ᱚᱱᱟ ᱨᱮᱭᱟᱜ ᱡᱟᱹᱨᱩᱲ ᱵᱟᱹᱱᱩᱜ ᱛᱤᱧᱟᱹ᱾ ᱤᱧ ᱫᱚ ᱡᱟᱭᱜᱟ ᱨᱮᱭᱟᱜ ᱡᱟᱹᱨᱩᱲ ᱠᱟᱱ ᱛᱤᱧᱟᱹ᱾ ᱚᱱᱟ ᱤᱭᱟᱹ ᱛᱮᱜᱮ ᱤᱧ ᱦᱚᱧ ᱛᱤᱸᱜᱩ ᱠᱮᱴᱮᱡ ᱟᱠᱟᱱᱟ ᱡᱮ ᱩᱱᱠᱩ ᱡᱟᱦᱟᱸ ᱨᱮᱜᱮ ᱠᱚ ᱪᱤᱠᱟᱹᱭ ᱛᱤᱧ ᱴᱟᱠᱟ, ᱢᱮᱛᱟᱜ ᱢᱮ ᱟᱵᱚᱣᱟᱜ ᱡᱟᱡᱽᱢᱮᱱᱴ ᱨᱮᱦᱚᱸ ᱢᱮᱱᱟᱜᱼᱟ ᱡᱮ ᱵᱚᱞᱮ ᱟᱵᱚ ᱟᱹᱫᱤᱵᱟᱹᱥᱤ ᱥᱮ ᱢᱮᱛᱟᱜ ᱢᱮ ᱯᱟᱨᱛᱷᱟ ᱪᱷᱮᱛᱨᱚ ᱨᱮ ᱵᱚᱞᱮ ᱩᱱᱠᱩᱣᱟᱜ ᱫᱚ ᱚᱫᱷᱤᱠᱟᱨ ᱜᱮ ᱵᱟᱹᱱᱩᱜ ᱛᱟᱠᱚᱣᱟ᱾ ᱟᱫᱚ ᱚᱱᱟ ᱞᱮᱠᱟᱨᱮ ᱤᱧᱟᱹᱜ ᱢᱮᱱ ᱫᱚ ᱠᱟᱱ ᱛᱤᱧᱟᱹ, ᱟᱵᱚᱣᱟᱜ ᱚᱠᱟ ᱫᱚ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ, ᱥᱚᱥᱟᱥᱚᱱ ᱵᱮᱵᱚᱥᱛᱷᱟ ᱢᱮᱱᱟᱜᱼᱟ, ᱚᱱᱟ ᱞᱮᱠᱟ ᱛᱮᱜᱮ ᱟᱵᱚ ᱪᱮᱛᱟᱱ ᱢᱟᱹᱡᱷᱤ ᱦᱟᱹᱵᱤᱡ ᱵᱚᱱ ᱪᱟᱞᱟᱜᱼᱟ᱾ ᱤᱧ ᱫᱚ ᱮᱱᱦᱚᱸ ᱡᱟᱭᱜᱟ ᱫᱚ ᱵᱟᱹᱧ ᱮᱢᱚᱜᱼᱟ᱾ ᱟᱨ ᱟᱠᱚ ᱡᱚᱵᱚᱨᱡᱚᱥᱛᱤ ᱠᱚ ᱞᱟᱭ ᱠᱷᱟᱡ ᱠᱚ ᱞᱟᱭ ᱫᱟ ᱮᱱᱛᱮ᱾ ᱟᱪᱪᱷᱟ, ᱛᱚᱵᱮ ᱢᱟᱹᱡᱷᱤ ᱵᱟᱵᱟ, ᱱᱚᱰᱮ ᱱᱚᱣᱟ ᱵᱟᱠᱷᱨᱟ ᱛᱮ ᱟᱹᱰᱤ ᱩᱛᱟᱹᱨ ᱵᱷᱤᱰᱤᱭᱳ ᱠᱚᱦᱚᱸ ᱵᱷᱟᱭᱨᱟᱞ ᱟᱠᱟᱱᱟ, ᱚᱠᱟ ᱫᱚ ᱱᱚᱰᱮᱱᱟᱜ ᱵᱤᱨᱳᱫᱷ ᱠᱚᱦᱚᱸ ᱟᱹᱰᱤ ᱩᱛᱟᱹᱨ ᱧᱮᱞ ᱧᱟᱢ ᱟᱠᱟᱱᱟ, ᱦᱚᱲ ᱠᱚ ᱧᱮᱞ ᱟᱠᱟᱜᱼᱟ᱾ ᱛᱚᱵᱮ ᱱᱚᱣᱟ ᱵᱤᱨᱳᱫᱷ ᱨᱮ, ᱱᱚᱣᱟ ᱟᱢ ᱥᱚᱸᱜᱮ ᱞᱟᱹᱲᱦᱟᱹᱭ ᱞᱟᱹᱜᱤᱫ, ᱟᱢ ᱜᱚᱲᱚᱣᱟᱢ ᱞᱟᱹᱜᱤᱫ ᱛᱮ ᱛᱤᱱᱟᱹᱜ ᱜᱟᱱ ᱦᱚᱲ ᱠᱚ ᱜᱚᱲᱚᱜ ᱠᱟᱱᱟ? ᱤᱧ ᱞᱟᱹᱜᱤᱫ ᱫᱚ ᱚᱱᱮ ᱠᱚ ᱢᱮᱱᱟ, ᱢᱮᱛᱟᱜ ᱢᱮ, ᱟᱵᱚ ᱱᱚᱣᱟ ᱡᱷᱟᱲᱠᱷᱚᱸᱰ ᱨᱮᱱ, ᱯᱩᱨᱟ ᱡᱷᱟᱲᱠᱷᱚᱸᱰ ᱨᱮᱱ ᱭᱟ ᱵᱷᱟᱨᱚᱛ ᱵᱷᱳᱨ ᱨᱮᱱ ᱵᱚᱞᱮ ᱠᱚ ᱜᱚᱲᱚᱣᱟᱹᱧ ᱠᱟᱱ ᱞᱮᱠᱟ ᱛᱮᱜᱮ ᱤᱧ ᱦᱚᱸ ᱛᱷᱚᱲᱟ ᱜᱟᱱ ᱤᱭᱟᱹ ᱧᱚᱜ ᱤᱧ ᱟᱹᱭᱠᱟᱹᱣ ᱮᱫᱟ ᱮᱱᱛᱮᱫ᱾ ᱢᱮᱛᱟᱜ ᱢᱮ, ᱫᱟᱲᱮ ᱧᱚᱜ ᱤᱧ ᱟᱹᱭᱠᱟᱹᱣ ᱮᱫᱟ᱾ ᱚᱱᱟ ᱞᱮᱠᱟᱨᱮ ᱤᱧ ᱦᱚᱸ ᱵᱟᱹᱧ ᱤᱭᱟᱹᱜ ᱠᱟᱱᱟ, ᱜᱷᱟᱥᱠᱟᱜ ᱠᱟᱱᱟ ᱦᱟᱱᱛᱮ ᱥᱮ ᱱᱟᱛᱮ᱾ ᱟᱨ ᱚᱱᱟ ᱵᱤᱪ ᱨᱮ ᱢᱮᱛᱟᱜ ᱢᱮ, ᱱᱚᱜᱼᱚᱭ ᱚᱠᱟ ᱫᱚ 4 ᱛᱟᱹᱨᱤᱠᱷ ᱵᱚᱱ ᱫᱚᱦᱚ ᱟᱠᱟᱫ, 4 ᱢᱮ, ᱱᱚᱣᱟ ᱫᱩᱯᱩᱲᱩᱵ ᱵᱷᱟᱸᱜᱚᱲ ᱞᱟᱹᱜᱤᱫ ᱜᱮ ᱡᱟᱹᱱᱤᱡ ᱩᱱᱠᱩᱣᱟᱜ ᱯᱚᱱᱛᱷᱟ ᱫᱚ ᱢᱮᱱᱟᱜᱼᱟ᱾ ᱟᱪᱪᱷᱟ, ᱢᱟᱹᱡᱷᱤ ᱵᱟᱵᱟ, ᱛᱚ ᱱᱚᱣᱟ ᱢᱤᱫᱴᱮᱡ ᱟᱨᱦᱚᱸᱧ ᱠᱩᱞᱤ ᱢᱮᱭᱟ ᱡᱮ ᱚᱠᱟ, ᱢᱚᱛᱞᱚᱵ ᱱᱤᱛᱚᱜ ᱢᱟ ᱞᱟᱦᱟ ᱥᱮᱭᱟᱜ ᱚᱠᱟᱢ ᱞᱟᱹᱭ ᱠᱮᱫᱟ 4 ᱛᱟᱹᱨᱤᱠᱷ ᱢᱤᱴᱤᱝ ᱫᱚᱦᱚ ᱟᱠᱟᱱᱟ ᱱᱚᱰᱮ, ᱚᱱᱟ ᱜᱮ ᱛᱷᱚᱲᱟᱢ ᱞᱟᱹᱭ ᱠᱮᱫᱟ? ᱦᱮᱸ᱾ ᱛᱚᱵᱮ ᱠᱷᱟᱱ ᱟᱨᱦᱚᱸ ᱢᱤᱫᱴᱮᱱ ᱱᱚᱝᱠᱟᱧ ᱟᱸᱡᱚᱢ ᱟᱠᱟᱫᱟ, ᱵᱟᱝᱢᱟ ᱠᱚ ᱢᱮᱱ ᱮᱫᱟ ᱡᱮ ᱟᱢ ᱚᱠᱟᱨᱮ ᱚᱠᱚᱭ ᱠᱤᱰᱱᱮᱯ ᱥᱮ ᱚᱠᱟ ᱞᱮᱠᱟ ᱠᱚ ᱥᱟᱵ ᱮᱫ ᱢᱮ ᱛᱟᱦᱮᱱᱟ, ᱱᱚᱝᱠᱟᱱᱟᱜ ᱠᱟᱛᱷᱟ ᱵᱟᱲᱟᱭ ᱧᱟᱢ ᱠᱟᱱᱟ᱾ ᱟᱫᱚ ᱪᱮᱫ ᱱᱚᱣᱟ ᱥᱟᱹᱨᱤ ᱜᱮᱭᱟ? ᱥᱟᱹᱨᱤ ᱠᱟᱛᱷᱟ ᱠᱟᱱ ᱜᱮᱭᱟ᱾ ᱤᱧ ᱦᱚᱸ ᱫᱚᱠᱟᱱ ᱴᱷᱮᱱ ᱤᱧ ᱫᱩᱲᱩᱵ ᱠᱟᱱ ᱛᱟᱦᱮᱸᱜᱼᱟ, ᱚᱸᱰᱮ ᱠᱷᱚᱡ ᱜᱮ ᱢᱮᱛᱟᱜ ᱢᱮ ᱯᱩᱞᱤᱥ ᱰᱨᱮᱥ ᱠᱟᱱ ᱜᱮᱭᱟ, ᱯᱩᱞᱤᱥ ᱤᱭᱟᱹ ᱠᱟᱱ ᱜᱮᱭᱟ ᱠᱚ, ᱯᱨᱚᱥᱟᱥᱚᱱ ᱠᱟᱱ ᱜᱮᱭᱟ ᱠᱚ, ᱢᱮᱛᱟᱜ ᱢᱮ ᱛᱷᱟᱱᱟ ᱠᱷᱚᱡ ᱠᱚ ᱦᱮᱡ ᱠᱟᱱᱟ ᱡᱟᱹᱱᱤᱡ᱾ ᱤᱧ ᱦᱚᱸ ᱚᱱᱟ ᱫᱚ ᱵᱟᱹᱧ ᱵᱩᱡᱷᱟᱹᱣ ᱟᱠᱟᱫ ᱛᱟᱦᱮᱸᱜᱼᱟ, ᱢᱮᱱᱠᱷᱟᱱ ᱟᱪᱠᱟ ᱜᱮ ᱤᱧ ᱴᱷᱮᱡ ᱠᱚ ᱪᱟᱞᱟᱣ ᱮᱱᱟ ᱟᱨ ᱥᱤᱫᱷᱟᱹ ᱢᱮᱛᱟᱣᱫᱤᱧᱟ, "ᱥᱟᱨ ᱵᱩᱞᱟ ᱨᱟᱦᱟ ᱦᱟᱭ᱾" ᱟᱫᱚ ᱤᱧ ᱫᱚ ᱪᱤᱞᱤ ᱥᱟᱨ ᱭᱟ ᱵᱩᱞᱟᱣᱫᱤᱧ ᱠᱟᱱᱟ, ᱵᱟᱭ ᱦᱮᱡ ᱫᱟᱲᱮᱭᱟᱜ ᱠᱟᱱᱟ᱾ ᱟᱨ ᱚᱱᱮ ᱦᱟᱹᱲᱩᱵ ᱠᱤᱫᱤᱧ ᱠᱷᱟᱡ ᱫᱚ ᱚᱱᱛᱮ ᱚᱱᱮ ᱜᱟᱹᱰᱤ ᱴᱷᱮᱡ ᱮ ᱚᱨ ᱤᱫᱤᱭᱫᱤᱧ ᱠᱟᱱᱟ᱾ ᱟᱫᱚ ᱚᱸᱰᱮ ᱦᱚᱲ ᱠᱚ ᱛᱟᱦᱮᱸ ᱠᱟᱱ ᱞᱮᱠᱟᱛᱮ ᱚᱸᱰᱮ ᱠᱷᱚᱡ ᱫᱚᱠᱚ ᱵᱟᱧᱪᱟᱣ ᱠᱤᱫᱤᱧᱟ᱾ ᱟᱪᱪᱷᱟ, ᱚᱸᱰᱮ ᱚᱠᱟ ᱠᱚ ᱟᱢ ᱠᱚ ᱦᱟᱹᱲᱩᱵ ᱠᱮᱫ ᱢᱮᱭᱟᱭ, ᱛᱚᱵᱮ ᱢᱤᱫᱴᱮᱡ ᱜᱮ ᱦᱟᱹᱲᱩᱵ ᱠᱮᱫ ᱢᱮᱭᱟ? ᱢᱤᱫᱴᱮᱡ ᱜᱮ ᱛᱟᱦᱮᱸ ᱠᱟᱱᱟ, ᱩᱱᱤ ᱫᱚ ᱢᱮᱛᱟᱜ ᱢᱮ ᱢᱮᱫᱦᱟ ᱫᱚ ᱮᱥᱮᱫ ᱟᱠᱟᱫ ᱛᱟᱭ ᱛᱟᱦᱮᱸᱜᱼᱟ᱾ ᱟᱨ ᱤᱧ ᱛᱟᱭᱚᱢ ᱨᱮ ᱢᱤᱫᱴᱮᱡ ᱛᱟᱦᱮᱸ ᱠᱟᱱᱟ, ᱡᱟᱹᱱᱤᱡ ᱩᱱᱤ ᱫᱚ ᱯᱟᱥᱮᱡ ᱴᱷᱮᱞᱟᱣ ᱧᱩᱛᱩᱢ ᱜᱮ ᱦᱮᱡ ᱞᱮᱱᱟ, ᱢᱮᱱᱠᱷᱟᱱ ᱵᱟᱭ ᱴᱷᱮᱞᱟᱣ ᱞᱤᱫᱤᱧᱟ᱾ ᱟᱫᱚ ᱚᱱᱮ ᱚᱱᱠᱟ ᱞᱮᱠᱟᱛᱮ ᱮᱴᱟᱜ ᱨᱮᱠᱚ ᱛᱟᱦᱮᱸ ᱠᱟᱱᱛᱮ ᱠᱚᱲᱟ, ᱩᱱᱠᱩ ᱠᱚ ᱵᱟᱧᱪᱟᱣ ᱠᱤᱫᱤᱧᱟ᱾ ᱛᱚᱵᱮ ᱠᱷᱟᱱ ᱩᱱᱠᱩ, ᱟᱪᱪᱷᱟ, ᱚᱸᱰᱮ ᱠᱷᱚᱱ ᱟᱢᱮᱢ ᱫᱩᱲᱩᱵ ᱟᱠᱟᱱ ᱛᱟᱦᱮᱱᱟ, ᱚᱸᱰᱮ ᱠᱷᱚᱱ, ᱟᱪᱪᱷᱟ, ᱛᱤᱱᱟᱹᱜ ᱡᱷᱟᱹᱞ ᱮ ᱚᱨ ᱤᱫᱤ ᱞᱮᱫ ᱢᱮᱭᱟ? ᱜᱟᱹᱰᱤ ᱴᱷᱮᱡ ᱮ ᱚᱨ ᱥᱟᱴᱷᱟᱣ ᱞᱮᱫ ᱢᱮᱭᱟ ᱥᱮ ᱛᱤᱱᱟᱹᱜ? ᱮᱠᱫᱚᱢ ᱜᱟᱹᱰᱤ ᱴᱷᱮᱡ ᱚᱨ ᱥᱟᱴᱷᱟᱣ ᱠᱤᱫᱤᱧᱟ, ᱚᱱᱟ ᱜᱮᱴ ᱴᱷᱮᱡ ᱜᱮ᱾ ᱟᱨ ᱚᱱᱟ ᱜᱮᱴ ᱴᱷᱮᱡ ᱜᱮᱠᱚ ᱛᱤᱭᱟᱹᱜ ᱠᱤᱫᱤᱧᱟ ᱠᱚᱲᱟ ᱠᱚᱦᱚᱸ᱾ ᱟᱨ ᱚᱸᱰᱮ ᱠᱷᱚᱡ ᱜᱮ ᱠᱚᱲᱟ ᱤᱧ ᱠᱚ ᱚᱨ ᱠᱤᱫᱤᱧᱟ᱾ ᱚᱱᱟ ᱵᱟᱫᱽ ᱨᱮᱜᱮ ᱤᱧ ᱫᱚᱠᱚ ᱚᱨ ᱱᱚᱛᱮ ᱠᱤᱫᱤᱧᱟ᱾ ᱟᱨ ᱩᱱᱠᱩ ᱫᱚ ᱜᱟᱹᱰᱤ ᱫᱚ ᱟᱨᱦᱚᱸ ᱪᱟᱞᱟᱜ ᱨᱮᱜᱮ ᱛᱟᱦᱮᱸ ᱠᱟᱱᱟ᱾ ᱜᱟᱹᱰᱤ ᱫᱚ ᱪᱟᱞᱟᱜ ᱨᱮᱜᱮ ᱛᱟᱦᱮᱸ ᱠᱟᱱᱟ? ᱪᱟᱞᱟᱜ ᱨᱮᱜᱮ ᱛᱟᱦᱮᱸ ᱠᱟᱱᱟ᱾ ᱟᱫᱚ ᱚᱱᱮ ᱚᱱᱠᱟᱱᱟᱜ ᱥᱛᱷᱤᱛᱤ ᱤᱧ ᱛᱟᱞᱟᱨᱮ ᱦᱩᱭ ᱠᱟᱱᱟ᱾ ᱟᱫᱚ ᱚᱠᱟ ᱴᱷᱮᱡ ᱠᱷᱚᱡ ᱠᱚ ᱟᱹᱛᱠᱤᱨᱤᱧᱟ, ᱚᱱᱟ ᱫᱚ ᱪᱤᱠᱟᱧ ᱢᱮᱱ ᱠᱮᱭᱟ ᱮᱱᱛᱮ ᱤᱧ ᱦᱚᱸ᱾ ᱟᱫᱚ ᱛᱚᱵᱮ ᱢᱟᱹᱡᱷᱤ ᱵᱟᱵᱟ, ᱚᱸᱰᱮ ᱟᱢ ᱠᱚ ᱟᱹᱛᱠᱤᱨᱮᱫ ᱢᱮ ᱛᱟᱦᱮᱱᱟ, ᱛᱚᱵᱮ ᱟᱨ ᱩᱱᱠᱩ ᱛᱟᱭᱚᱢ ᱛᱮ ᱠᱚ ᱫᱟᱹᱲ ᱠᱮᱫᱟ ᱥᱮ ᱪᱮᱫ ᱞᱮᱠᱟ, ᱡᱟᱦᱟᱱᱟᱜ ᱠᱚ ᱢᱮᱱ ᱞᱮᱫᱟ ᱛᱟᱭᱚᱢ ᱛᱮ ᱥᱮ? ᱩᱱᱠᱩ ᱢᱟ ᱚᱸᱰᱮ ᱠᱷᱚᱡ ᱠᱚ ᱩᱲᱟᱹᱣᱮᱱ, ᱚᱱᱮ ᱪᱚ ᱪᱟᱞᱟᱜ ᱨᱮᱜᱮ ᱛᱟᱦᱮᱸ ᱠᱟᱱ ᱛᱮᱫᱚ, ᱚᱸᱰᱮ ᱵᱟᱠᱚ ᱚᱨ ᱫᱮᱡ ᱫᱟᱲᱮᱭᱟᱫᱤᱧ ᱞᱮᱠᱟᱛᱮ ᱵᱚᱞᱮ ᱩᱱᱠᱩ ᱫᱚᱠᱚ ᱪᱟᱞᱟᱣ ᱮᱱᱟ᱾ ᱛᱚᱵᱮ ᱢᱤᱫ ᱞᱮᱠᱟᱛᱮ ᱞᱟᱹᱭ ᱜᱟᱱᱚᱜᱼᱟ ᱡᱮ ᱩᱱᱠᱩ ᱚᱠᱟ ᱠᱚ ᱠᱟᱹᱢᱤ ᱠᱟᱱ ᱛᱟᱦᱮᱸᱫ, ᱩᱱᱠᱩ ᱫᱚ ᱢᱤᱫᱴᱮᱡ ᱜᱩᱱᱰᱟ ᱜᱟᱨᱫᱤ ᱞᱮᱠᱟ ᱠᱚ ᱠᱟᱹᱢᱤᱭᱮᱫ ᱛᱟᱦᱮᱱᱟ᱾ ᱮᱠᱫᱚᱢ ᱡᱮ ᱵᱚᱞᱮ ᱜᱩᱱᱰᱟ ᱜᱮ᱾ ᱡᱟᱦᱟᱱᱟᱜ ᱚᱱᱠᱟᱱᱟᱜ ᱠᱟᱛᱷᱟ ᱥᱮ ᱚᱱᱠᱟᱱᱟᱜ ᱛᱟᱦᱮᱱ ᱠᱷᱟᱡ ᱫᱚᱠᱚ ᱜᱟᱞᱢᱟᱨᱟᱣ ᱠᱮᱭᱟ ᱥᱮ ᱛᱟᱭᱚᱢ ᱛᱮᱦᱚᱸ ᱠᱚ ᱞᱟᱹᱭ ᱠᱮᱭᱟ, "ᱵᱟᱝ, ᱱᱚᱝᱠᱟ ᱱᱚᱝᱠᱟᱱ ᱠᱟᱛᱷᱟ ᱛᱟᱦᱮᱸ ᱠᱟᱱᱟ ᱟᱨ ᱱᱚᱣᱟ ᱢᱮᱱ ᱛᱮᱞᱮ ᱦᱮᱡ ᱟᱠᱟᱱᱟ, ᱚᱱᱟ ᱤᱭᱟᱹᱛᱮ ᱱᱚᱣᱟ ᱞᱟᱹᱜᱤᱫ ᱛᱮ ᱟᱞᱮ ᱱᱩᱭ ᱥᱚᱸᱜᱮ ᱱᱚᱣᱟ ᱠᱟᱢ ᱢᱮᱱᱟᱜᱼᱟ ᱟᱨ ᱱᱚᱣᱟ ᱞᱮ ᱠᱟᱹᱢᱤᱭᱮᱫ ᱛᱟᱦᱮᱱᱟ᱾" ᱟᱫᱚ ᱚᱱᱟ ᱵᱟᱝ ᱠᱟᱛᱮ ᱩᱱᱠᱩ ᱚᱠᱟ ᱠᱚ ᱚᱸᱰᱮ ᱦᱚᱲ ᱠᱚ ᱦᱮᱱᱛᱮ ᱱᱟᱛᱮ ᱠᱷᱚᱡ ᱠᱚ ᱦᱮᱡ ᱮᱱ ᱠᱷᱟᱡ, ᱟᱢ ᱠᱚ ᱵᱟᱧᱪᱟᱣ ᱠᱮᱫ ᱢᱮ ᱠᱷᱟᱡ, ᱩᱱᱠᱩ ᱫᱚᱠᱚ ᱚᱸᱰᱮ ᱠᱷᱚᱡ ᱠᱚ ᱫᱟᱹᱲ ᱠᱮᱫᱟ᱾ ᱫᱟᱹᱲ ᱠᱮᱫᱟ ᱠᱚ᱾ ᱛᱚᱵᱮ ᱱᱚᱣᱟ ᱫᱚ ᱯᱩᱨᱟᱹᱯᱩᱨᱤ ᱵᱟᱰᱟᱭᱚᱜ ᱠᱟᱱᱟ, ᱱᱚᱣᱟ ᱫᱚ ᱢᱤᱫᱴᱮᱱ ᱩᱱᱠᱩ ᱯᱩᱞᱤᱥ ᱧᱩᱛᱩᱢ ᱛᱮ ᱢᱤᱫᱴᱮᱱ ᱜᱩᱱᱰᱟ ᱜᱟᱨᱫᱤ ᱨᱮᱭᱟᱜ ᱠᱟᱛᱷᱟ, ᱚᱱᱟ ᱜᱩᱱᱰᱟ ᱜᱟᱨᱫᱤ ᱠᱚ ᱠᱟᱹᱢᱤᱭᱮᱫᱟ᱾ ᱱᱚᱣᱟ ᱱᱚᱰᱮ ᱟᱢ ᱚᱠᱟ ᱞᱮᱠᱟ ᱛᱮᱠᱚ ᱱᱚᱰᱮ ᱠᱷᱚᱡ ᱠᱚ ᱟᱹᱛᱠᱤᱨ ᱢᱮᱭᱟ ᱥᱮ ᱪᱮᱫ ᱠᱚ ᱪᱤᱠᱟ ᱢᱮᱭᱟ, ᱚᱱᱟ ᱫᱚ ᱮᱱᱛᱮ ᱩᱱᱠᱩ ᱠᱚ ᱵᱟᱰᱟᱭᱟ᱾ ᱛᱚᱵᱮ ᱠᱷᱟᱱ ᱥᱟᱱᱟᱢ ᱫᱤᱥᱚᱢ ᱨᱮᱱ ᱯᱮᱲᱟ ᱦᱚᱲ ᱠᱚᱜᱮ ᱤᱧ ᱞᱟᱹᱭ ᱟᱵᱚᱱᱟ ᱡᱮ ᱱᱩᱭ ᱚᱠᱟ ᱢᱟᱹᱡᱷᱤ ᱵᱟᱵᱟ ᱟᱡᱛᱮ ᱱᱚᱣᱟ ᱠᱟᱛᱷᱟᱭ ᱞᱟᱹᱭ ᱠᱮᱫ, ᱟᱡ ᱟᱭᱟᱜ ᱜᱷᱟᱴᱱᱟ, ᱟᱡ ᱴᱷᱮᱡ ᱚᱠᱟᱴᱟᱜ ᱜᱷᱟᱴᱱᱟ ᱵᱤᱛᱟᱹᱜ ᱠᱟᱱ, ᱟᱹᱰᱤ ᱛᱮᱫ ᱫᱟᱨᱫᱽᱱᱟᱠ ᱜᱷᱟᱴᱱᱟ ᱟᱡ ᱥᱟᱢᱟᱝ ᱛᱮ ᱦᱩᱭᱩᱜ ᱠᱟᱱᱟ᱾ ᱱᱤᱛᱚᱜ ᱱᱚᱣᱟ ᱢᱤᱫ ᱢᱟ ᱱᱚᱣᱟ ᱦᱟᱥᱟ ᱠᱚ ᱞᱟᱭᱫᱟ, ᱡᱟᱹᱢᱤᱱ ᱠᱚ ᱞᱟᱭᱫᱟ, ᱱᱚᱣᱟ ᱨᱮᱭᱟᱜ ᱢᱤᱫᱴᱮᱡ ᱢᱟ ᱫᱩᱠ, ᱟᱨᱦᱚᱸ ᱥᱟᱶᱛᱮ ᱚᱱᱟᱛᱮ ᱩᱱᱠᱩᱣᱟᱜ ᱢᱚᱱᱮ ᱵᱟᱝ ᱥᱟᱱᱛᱤᱜ ᱠᱟᱱ ᱞᱮᱠᱟᱛᱮ ᱟᱨᱦᱚᱸ ᱱᱚᱜᱼᱚᱭ ᱱᱩᱭ ᱪᱮᱛᱟᱱ ᱨᱮᱦᱚᱸ ᱚᱛᱛᱟᱪᱟᱨ, ᱱᱚᱜᱼᱚᱭ ᱱᱩᱭ ᱴᱷᱮᱡ ᱦᱚᱸ ᱦᱟᱛ ᱠᱚ ᱞᱟᱜᱟᱣᱫᱟ ᱟᱨ ᱱᱩᱭ ᱴᱷᱮᱡ ᱦᱚᱸᱠᱚ ᱥᱟᱴᱷᱟᱜ ᱠᱟᱱᱟ᱾ ᱛᱚᱵᱮ ᱠᱷᱟᱱ ᱟᱨᱦᱚᱸ ᱛᱚᱵᱮ ᱢᱟᱹᱡᱷᱤ ᱵᱟᱵᱟ, ᱛᱚᱵᱮ ᱱᱚᱣᱟ ᱠᱚ ᱟᱢ ᱴᱷᱮᱡ ᱜᱷᱟᱴᱱᱟ ᱵᱤᱛᱟᱹᱜ ᱠᱟᱱᱟ, ᱱᱚᱝᱠᱟᱱᱟᱜ ᱤᱭᱟᱹ ᱥᱛᱷᱤᱛᱤ ᱟᱹᱰᱤ ᱟᱸᱴ ᱱᱚᱣᱟ ᱟᱢᱨᱮ ᱱᱚᱡᱚᱨ ᱞᱟᱜᱟᱣ ᱟᱠᱟᱱᱟ, ᱛᱚᱵᱮ ᱱᱚᱣᱟ ᱨᱮ ᱟᱢ ᱪᱮᱫ ᱞᱮᱠᱟᱢ ᱟᱹᱭᱠᱟᱹᱣ ᱮᱫᱟ? ᱱᱚᱣᱟ ᱨᱮ ᱟᱢ ᱛᱤᱸᱜᱩ ᱠᱮᱴᱮᱡᱚᱜ ᱱᱤᱛ ᱦᱚᱸ ᱢᱮᱱ ᱮᱫᱟ, ᱥᱮ ᱟᱢ ᱱᱚᱣᱟ ᱨᱮ ᱡᱟᱦᱟᱱ ᱚᱱᱠᱟᱱ ᱵᱚᱛᱚᱨᱮᱢ ᱟᱹᱭᱠᱟᱹᱣ ᱮᱫᱟ, ᱥᱮ ᱪᱮᱫ ᱞᱮᱠᱟᱢ ᱟᱹᱭᱠᱟᱹᱣ ᱮᱫᱟ? ᱵᱟᱝ, ᱵᱟᱝ, ᱤᱧ ᱫᱚ ᱱᱚᱣᱟ ᱞᱟᱹᱜᱤᱫ ᱤᱧ ᱛᱤᱸᱜᱩ ᱠᱮᱴᱮᱡ ᱟᱠᱟᱱᱟ᱾ ᱡᱟᱦᱟᱸ ᱫᱚ ᱡᱟᱦᱟᱸ ᱞᱮᱠᱟ ᱠᱟᱱ ᱜᱮ, ᱱᱚᱣᱟ ᱫᱚ ᱟᱱᱛᱤᱢ ᱢᱟᱹᱡᱷᱤ ᱞᱟᱹᱜᱤᱫ ᱵᱚᱞᱮᱧ ᱪᱟᱞᱟᱜᱼᱟ᱾ ᱤᱧᱟᱹᱜ ᱢᱮᱱ ᱫᱚ ᱚᱱᱟ ᱠᱟᱱ ᱛᱤᱧᱟᱹ᱾ ᱢᱮᱱᱠᱷᱟᱡ ᱟᱯᱮ ᱜᱚᱲᱚ ᱥᱚᱯᱚᱦᱚᱫ ᱮᱢᱟᱣᱟᱹᱧ ᱯᱮ, ᱱᱤᱭᱟᱹ ᱜᱮᱛᱤᱧ ᱤᱧᱟᱹᱜ ᱱᱮᱦᱚᱨ᱾ ᱟᱪᱪᱷᱟ, ᱴᱷᱤᱠ ᱜᱮᱭᱟ᱾ ᱛᱚᱵᱮ ᱠᱷᱟᱱ ᱫᱤᱥᱚᱢ ᱯᱮᱲᱟ ᱠᱚ, ᱱᱩᱭ ᱢᱟᱹᱡᱷᱤ ᱵᱟᱵᱟ ᱵᱟᱲᱟᱭ ᱜᱮᱭᱟ ᱯᱮ ᱱᱚᱰᱮᱱ ᱠᱚ ᱱᱤᱛᱚᱜ ᱚᱠᱟ ᱦᱟᱞᱚᱛ ᱨᱮ ᱢᱮᱱᱟᱜ ᱠᱚᱣᱟ, ᱱᱩᱠᱩᱣᱟᱜ ᱢᱮᱫ ᱫᱟᱜ ᱪᱮᱫ ᱞᱮᱠᱟ ᱡᱚᱨᱚᱜ ᱠᱟᱱᱟ, ᱟᱨ ᱱᱩᱠᱩᱣᱟᱜ ᱢᱮᱫ ᱫᱟᱜ ᱡᱚᱫ ᱞᱟᱹᱜᱤᱫ ᱚᱠᱚᱭ ᱦᱚᱸ, ᱢᱮᱛᱟᱜ ᱢᱮ, ᱱᱩᱠᱩ ᱚᱠᱚᱭ ᱵᱚᱱ ᱪᱩᱱᱟᱹᱣ ᱟᱠᱟᱫ ᱠᱚ, ᱚᱠᱚᱭ ᱵᱚᱱ ᱵᱷᱳᱴ ᱛᱮᱵᱚᱱ ᱡᱤᱛᱟᱹᱣ ᱟᱠᱟᱫ ᱠᱚ, ᱩᱱᱠᱩ ᱢᱤᱫᱴᱮᱡ ᱦᱚᱸ ᱱᱩᱠᱩᱣᱟᱜ ᱢᱮᱫ ᱫᱟᱜ ᱡᱚᱫ ᱞᱟᱹᱜᱤᱫ ᱱᱤᱛ ᱦᱟᱹᱵᱤᱡ ᱵᱟᱠᱚ ᱥᱮᱴᱮᱨ ᱠᱟᱱᱟ, ᱥᱮ ᱠᱚ ᱚᱱᱠᱟᱱ ᱠᱚ ᱦᱚᱲ ᱠᱚ ᱦᱮᱡ ᱠᱟᱱᱟ ᱢᱟᱹᱡᱷᱤ ᱵᱟᱵᱟ, ᱥᱮ ᱵᱟᱠᱚ? ᱵᱟᱝ, ᱩᱱᱠᱩ ᱫᱚ ᱱᱤᱛ ᱦᱟᱹᱵᱤᱡ ᱟᱞᱮ ᱫᱚ ᱵᱟᱠᱚ ᱯᱩᱪᱷᱟᱹᱣ ᱟᱠᱟᱫ ᱞᱮᱭᱟ, ᱚᱱᱮ ᱵᱷᱳᱴ ᱡᱚᱠᱷᱮᱡ ᱠᱚ ᱯᱩᱪᱷᱟᱹᱣᱮᱫ ᱞᱮᱭᱟ᱾ ᱦᱳᱭ, ᱟᱫᱚ ᱱᱚᱜᱼᱚᱭ ᱩᱱᱠᱩ ᱠᱚ ᱱᱤᱛ ᱦᱟᱹᱵᱤᱡ ᱱᱩᱠᱩᱣᱟᱜ ᱪᱮᱫ ᱞᱮᱠᱟ ᱢᱮᱫ ᱫᱟᱜ ᱡᱚᱨᱚᱜ ᱠᱟᱱᱟ ᱟᱨ ᱪᱮᱫ ᱞᱮᱠᱟ ᱱᱩᱠᱩᱣᱟᱜ ᱢᱮᱫ ᱫᱟᱜ ᱡᱚᱫᱚᱜᱼᱟ ᱟᱨ ᱚᱠᱟ ᱞᱮᱠᱟ ᱱᱩᱠᱩᱣᱟᱜ ᱫᱩᱠ ᱨᱟᱲᱮᱡᱚᱜᱼᱟ, ᱱᱚᱣᱟ ᱞᱟᱹᱜᱤᱫ ᱛᱮ ᱱᱤᱛ ᱦᱟᱹᱵᱤᱡ ᱵᱟᱠᱚ ᱥᱮᱴᱮᱨ ᱟᱠᱟᱱᱟ᱾ ᱟᱫᱚ ᱛᱚᱵᱮ ᱠᱷᱟᱱ ᱱᱩᱭ ᱢᱟᱹᱡᱷᱤ ᱵᱟᱵᱟ ᱚᱠᱟᱭ ᱢᱮᱱᱮᱫ ᱠᱟᱱ, ᱫᱤᱥᱚᱢ ᱦᱚᱲ ᱴᱷᱮᱡ ᱜᱮ ᱱᱩᱭᱟᱜ ᱟᱨᱥᱟ ᱟᱨ ᱵᱷᱚᱨᱥᱟ᱾ ᱛᱚᱵᱮ ᱱᱤᱭᱟᱹ ᱜᱮ ᱢᱩᱪᱟᱹᱫ ᱨᱮ ᱱᱩᱭᱟᱜ ᱵᱚᱦᱚᱜ ᱦᱚᱸ ᱟᱹᱣᱞᱟᱹ ᱪᱟᱵᱟᱣ ᱟᱠᱟᱱ ᱛᱮ ᱩᱱᱟᱹᱜ ᱫᱩᱠ ᱵᱟᱭ ᱥᱚᱫᱚᱨ ᱫᱟᱲᱮᱭᱟᱜ ᱠᱟᱱᱟ᱾ ᱟᱫᱚ ᱤᱱᱟᱹᱜ ᱨᱮᱜᱮ ᱟᱯᱮ ᱫᱤᱥᱚᱢ ᱦᱚᱲ ᱱᱚᱣᱟ ᱯᱮ ᱵᱩᱡᱷᱟᱹᱣ ᱫᱟᱲᱮᱭᱟᱜ ᱠᱟᱱᱟ ᱱᱩᱭ ᱛᱤᱱᱟᱹᱜ ᱫᱩᱠ ᱟᱨ ᱛᱟᱠᱞᱤᱯ ᱨᱮ ᱱᱩᱠᱩ ᱢᱮᱱᱟᱜ ᱠᱚᱣᱟ᱾ ᱛᱚᱵᱮ ᱠᱷᱟᱱ ᱢᱩᱪᱟᱹᱫ ᱨᱮ ᱡᱟᱫᱟ ᱵᱟᱝ ᱠᱩᱞᱤ ᱠᱟᱛᱮ, ᱛᱚᱵᱮ ᱢᱩᱪᱟᱹᱫ ᱨᱮ ᱢᱟᱹᱡᱷᱤ ᱵᱟᱵᱟ ᱱᱤᱭᱟᱹ ᱟᱢᱤᱧ ᱢᱮᱛᱟᱣᱟᱢᱟ ᱡᱮ ᱱᱤᱭᱟᱹ ᱠᱚ ᱞᱟᱹᱜᱤᱫ ᱛᱮ ᱟᱢ ᱫᱤᱥᱚᱢ ᱦᱚᱲ ᱴᱷᱮᱡ ᱪᱮᱫ ᱟᱥᱮᱢ ᱫᱚᱦᱚᱭᱟ? ᱪᱮᱫ ᱟᱥ ᱟᱢᱟᱜ ᱫᱤᱥᱚᱢ ᱦᱚᱲ ᱛᱟᱞᱟᱨᱮ ᱢᱟ ᱞᱟᱹᱭ ᱥᱚᱫᱚᱨ ᱢᱮ᱾ ᱚᱱᱟ ᱢᱟ ᱚᱱᱮᱧ ᱢᱮᱱ ᱠᱮᱫ ᱪᱚ, ᱵᱚᱞᱮ ᱟᱯᱮ ᱫᱤᱥᱚᱢ ᱦᱚᱲ ᱯᱮ ᱜᱚᱲᱚᱣᱟᱹᱧ ᱠᱟᱱ ᱞᱮᱠᱟ ᱛᱮᱜᱮ ᱟᱨ ᱢᱮᱱᱟᱜ ᱜᱚᱲᱚ ᱨᱮ ᱢᱮᱱᱟᱜ ᱠᱚ ᱞᱮᱠᱟ ᱛᱮᱜᱮ ᱵᱚᱞᱮ ᱤᱧ ᱦᱚᱸ ᱥᱟᱦᱟᱥ ᱢᱮᱱᱟᱜ ᱛᱤᱧᱟᱹ ᱡᱮ ᱵᱚᱞᱮ ᱤᱧᱟᱹᱜ ᱦᱟᱥᱟ ᱡᱩᱢᱤ ᱵᱟᱧᱪᱟᱣ ᱞᱟᱹᱜᱤᱫ ᱫᱚ ᱤᱧ ᱛᱤᱸᱜᱩ ᱠᱮᱴᱮᱡ ᱜᱮᱭᱟ᱾ ᱛᱚᱵᱮ ᱱᱚᱜᱼᱚᱭ ᱱᱚᱝᱠᱟ ᱢᱟᱹᱡᱷᱤ ᱵᱟᱵᱟᱭ ᱞᱟᱹᱭ ᱠᱮᱫᱟ᱾ ᱛᱚᱵᱮ ᱟᱨᱦᱚᱸ, ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱠᱚᱜᱮ ᱟᱨᱦᱚᱸ ᱱᱚᱰᱮ ᱯᱟᱦᱟᱲᱯᱩᱨ ᱨᱮᱱ ᱜᱮ ᱟᱨ ᱢᱤᱫ ᱦᱚᱲ ᱱᱟᱦᱟᱜ ᱤᱧ ᱠᱩᱞᱤᱭᱮᱫᱮᱭᱟ᱾ ᱛᱚᱵᱮ ᱡᱚᱛᱚ ᱠᱷᱚᱱ ᱞᱟᱦᱟᱨᱮ ᱟᱢᱟᱜ ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱥᱟᱭᱢᱚᱱ ᱢᱟᱨᱟᱱᱰᱤ, ᱟᱛᱳ ᱯᱟᱦᱟᱲᱯᱩᱨ, ᱯᱳᱥᱴ ᱞᱳᱦᱚᱱᱰᱤᱭᱟ ᱵᱟᱡᱟᱨ, ᱛᱷᱟᱱᱟ ᱞᱟᱞᱢᱟᱴᱤᱭᱟ, ᱡᱮᱞᱟ ᱜᱳᱰᱰᱟ, ᱡᱷᱟᱲᱠᱷᱚᱸᱰ᱾ ᱟᱫᱚ ᱚᱱᱮ ᱚᱱᱠᱟ ᱤᱧᱟᱹᱜ ᱩᱯᱨᱩᱢ ᱫᱚ ᱛᱤᱧ᱾ ᱛᱚᱵᱮ ᱠᱷᱟᱱ ᱥᱟᱭᱢᱚᱱ, ᱛᱚᱵᱮ ᱟᱢ ᱱᱚᱰᱮ ᱱᱚᱜᱼᱚᱭ ᱯᱟᱦᱟᱲᱯᱩᱨ ᱱᱚᱰᱮᱱᱟᱜ ᱜᱷᱚᱴᱚᱱᱟ ᱫᱤᱥᱚᱢ ᱦᱚᱲ ᱟᱹᱰᱤ ᱟᱸᱴ ᱠᱚ ᱵᱟᱲᱟᱭᱟ ᱥᱮᱠᱚ ᱧᱮᱞ ᱟᱠᱟᱫᱼᱟ, ᱵᱷᱤᱰᱤᱭᱳ ᱠᱚᱨᱮ ᱟᱹᱰᱤ ᱟᱸᱴ ᱵᱷᱟᱭᱨᱟᱞ ᱟᱠᱟᱱᱟ, ᱱᱚᱰᱮ ᱟᱹᱰᱤ ᱟᱸᱴ ᱞᱟᱹᱲᱦᱟᱹᱭ ᱪᱟᱞᱟᱜ ᱠᱟᱱᱟ᱾ ᱛᱚᱵᱮ ᱱᱚᱣᱟ ᱤᱫᱤ ᱠᱟᱛᱮ ᱟᱢ ᱛᱤᱱᱟᱹᱜ ᱦᱟᱹᱨᱤᱡ ᱪᱮᱫ ᱠᱚ ᱪᱤᱠᱟᱹᱣ ᱠᱟᱱᱟ, ᱚᱱᱟ ᱟᱢ ᱞᱟᱹᱭ ᱢᱮ᱾ ᱵᱚᱞᱮ ᱱᱚᱰᱮ ᱫᱚ ᱡᱚᱵᱚᱨᱡᱚᱥᱛᱤ ᱮᱠᱫᱚᱢ ᱤᱥᱤᱮᱞ ᱠᱳᱢᱯᱟᱱᱤ ᱞᱟᱜᱟᱣ ᱠᱟᱫᱟ᱾ ᱵᱚᱞᱮ ᱵᱤᱱᱟᱹ ᱜᱨᱟᱢ ᱥᱚᱵᱷᱟ ᱚᱱᱩᱢᱚᱛᱤ ᱛᱮ ᱟᱭᱟᱜ ᱠᱟᱹᱢᱤ ᱯᱨᱚᱠᱨᱤᱭᱟ, ᱠᱷᱟᱱᱚᱱ ᱯᱨᱚᱠᱨᱤᱭᱟ ᱪᱟᱞᱟᱜ ᱨᱮᱜᱮ ᱢᱮᱱᱟᱜ ᱛᱟᱭᱟ᱾ ᱢᱟᱱᱟ ᱞᱮ ᱪᱟᱞᱟᱜ ᱠᱟᱱ ᱜᱮᱭᱟ, ᱵᱟᱭ ᱢᱟᱱᱟᱜ ᱠᱟᱱᱟ᱾ ᱚᱱᱮ ᱚᱱᱠᱟ ᱡᱚᱵᱚᱨᱡᱚᱥᱛᱤ ᱞᱟᱞᱟ ᱨᱮᱜᱮ ᱢᱮᱱᱟᱭᱟ᱾ ᱟᱪᱪᱷᱟ ᱥᱟᱭᱢᱚᱱ, ᱱᱚᱰᱮ ᱟᱯᱮ ᱚᱱᱟ ᱨᱚᱠᱟᱣ ᱞᱟᱹᱜᱤᱫ ᱦᱚᱸᱯᱮ ᱪᱟᱞᱟᱣ ᱵᱟᱲᱟ ᱟᱠᱟᱱ ᱜᱮᱭᱟ? ᱦᱮᱸ᱾ ᱟᱫᱚ ᱱᱤᱛ ᱦᱟᱹᱵᱤᱡ ᱛᱮ ᱟᱯᱮ ᱛᱤᱱᱟᱹᱜ ᱫᱚᱢ ᱜᱟᱱ ᱯᱮ ᱪᱟᱞᱟᱣ ᱠᱟᱱᱟ? ᱟᱭᱢᱟ ᱫᱷᱚᱢ ᱞᱮ ᱪᱟᱞᱟᱣ ᱠᱟᱱᱟ᱾ ᱟᱨ ᱚᱱᱟ ᱪᱟᱞᱟᱣ ᱨᱮ ᱮᱠᱮᱱ ᱱᱚᱰᱮ ᱯᱟᱦᱟᱲᱯᱩᱨ ᱟᱛᱳ ᱨᱮᱱ ᱜᱮᱯᱮ ᱪᱟᱞᱟᱣ ᱠᱟᱱᱟ ᱥᱮ ᱟᱨᱦᱚᱸ ᱡᱟᱦᱟᱸ ᱟᱰᱮ ᱴᱚᱞᱟ ᱠᱚᱨᱮᱱ ᱟᱛᱳ ᱠᱚᱨᱮᱱ ᱦᱚᱲ ᱦᱚᱸ ᱥᱟᱶ ᱛᱮᱠᱚ ᱪᱟᱞᱟᱣ ᱵᱟᱲᱟᱣ ᱠᱟᱱᱟ ᱥᱮ ᱟᱯᱮ ᱢᱚᱛᱚ ᱜᱮ? ᱟᱰᱮ ᱴᱚᱞᱟ ᱠᱚᱨᱮᱱ ᱦᱚᱸ, ᱟᱞᱮ ᱢᱚᱛᱚ ᱦᱚᱸᱞᱮ ᱪᱟᱞᱟᱣ ᱵᱟᱲᱟᱣ ᱠᱟᱱᱟ᱾ ᱟᱞᱮ ᱫᱚ ᱱᱤᱭᱟᱹ ᱜᱮ ᱞᱮ ᱢᱮᱱ ᱠᱟᱣᱫᱮᱭᱟ, ᱚᱸᱰᱮ ᱡᱳᱜᱤ ᱟᱡ ᱛᱚᱨᱚᱯ ᱠᱷᱚᱡ ᱤᱥᱤᱮᱞ ᱨᱮᱱ ᱯᱚᱫᱟᱫᱷᱤᱠᱟᱨᱤ ᱥᱮ ᱵᱚᱞᱮ ᱯᱨᱚᱠᱷᱚᱸᱰ ᱨᱮᱱ ᱯᱚᱫᱟᱫᱷᱤᱠᱟᱨᱤ ᱠᱚᱦᱚᱸ ᱠᱚ ᱛᱟᱦᱮᱱ ᱠᱟᱱᱟ ᱚᱸᱰᱮ᱾ ᱟᱫᱚ ᱩᱱᱠᱩ ᱞᱮ ᱢᱮᱱ ᱠᱟᱜ ᱠᱚᱣᱟ, ᱡᱩᱫᱤ ᱟᱯᱮ ᱞᱟ ᱨᱮᱱᱟᱜ ᱠᱟᱱ ᱨᱮᱦᱚᱸ, ᱠᱚᱢ ᱥᱮ ᱠᱚᱢ ᱜᱨᱟᱢ ᱥᱚᱵᱷᱟ ᱨᱮ ᱚᱱᱩᱢᱚᱛᱤ ᱦᱟᱛᱟᱣ ᱫᱚ ᱟᱹᱰᱤ ᱡᱟᱹᱨᱩᱲ ᱜᱮᱛᱟ ᱯᱮᱭᱟ᱾ ᱡᱚᱵᱚᱨᱡᱚᱥᱛᱤ ᱱᱚᱝᱠᱟ ᱟᱯᱱᱟ ᱢᱚᱱ ᱢᱚᱨᱡᱤ ᱱᱚᱝᱠᱟ ᱠᱟᱹᱢᱤ ᱫᱚ ᱮᱱᱛᱮᱫ ᱚᱠᱟᱴᱟᱜ ᱥᱚᱝᱵᱤᱫᱷᱟᱱᱤᱠ ᱤᱭᱟᱹ ᱨᱮᱦᱚᱸ, ᱚᱱᱩᱪᱷᱮᱫ ᱨᱮᱦᱚᱸ ᱵᱟᱹᱱᱩᱜᱼᱟ, ᱵᱚᱞᱮ ᱡᱚᱵᱚᱨᱡᱚᱥᱛᱤ ᱡᱟᱦᱟᱸᱭ ᱵᱚᱞᱮᱢ ᱥᱳᱥᱚᱱ ᱫᱟᱲᱮᱭᱟᱭᱟ᱾ ᱟᱫᱚ ᱱᱚᱣᱟ ᱠᱚ ᱠᱟᱛᱷᱟ ᱟᱯᱮ ᱯᱮ ᱢᱮᱛᱟᱣ ᱠᱚ ᱠᱟᱱᱟ, ᱟᱫᱚ ᱩᱱᱠᱩ ᱱᱚᱣᱟ ᱨᱮ ᱪᱮᱫ ᱠᱚ ᱢᱮᱱᱫᱟ? ᱩᱱᱠᱩ ᱫᱚ ᱠᱚ ᱢᱮᱱᱫᱟ ᱪᱮᱫ ᱵᱚᱞᱮ, ᱟᱯᱮᱭᱟᱜ ᱯᱚᱭᱥᱟ ᱫᱚ ᱴᱨᱤᱵᱩᱱᱟᱞ ᱠᱳᱨᱴ ᱨᱮ ᱪᱟᱞᱟᱣ ᱮᱱᱟ, ᱠᱩᱪ ᱡᱚᱢᱟᱵᱚᱱᱫᱤ, ᱠᱩᱪ ᱫᱟᱜᱽ ᱱᱚᱢᱵᱚᱨ ᱨᱮᱱᱟᱜ ᱦᱟᱣᱟᱞᱟ ᱠᱚ ᱮᱢᱚᱜ ᱠᱟᱱᱟ, ᱵᱚᱞᱮ ᱯᱷᱟᱞᱱᱟ ᱯᱷᱟᱞᱱᱟ ᱫᱟᱜᱽ ᱱᱚᱢᱵᱚᱨ, ᱯᱷᱟᱞᱱᱟ ᱯᱷᱟᱞᱱᱟ ᱡᱚᱢᱟᱵᱚᱱᱫᱤ ᱨᱮᱱᱟᱜ ᱫᱚ ᱴᱨᱤᱵᱩᱱᱟᱞ ᱠᱳᱨᱴ ᱨᱮ ᱯᱚᱭᱥᱟ ᱪᱟᱞᱟᱣ ᱮᱱᱟ᱾ ᱟᱫᱚ ᱱᱚᱣᱟ ᱨᱮ ᱟᱢᱟᱜ ᱵᱤᱪᱟᱹᱨ ᱪᱮᱫ ᱮ ᱢᱮᱱᱫᱟ? ᱚᱱᱟ ᱚᱠᱟ ᱫᱚ ᱩᱱᱠᱩ ᱠᱚ ᱢᱮᱱᱫᱟ, ᱯᱟᱭᱥᱟ ᱚᱸᱰᱮ ᱪᱟᱞᱟᱣ ᱟᱠᱟᱱ ᱛᱟᱯᱮᱭᱟ, ᱟᱫᱚ ᱪᱮᱫ ᱚᱱᱟ ᱯᱟᱭᱥᱟ ᱟᱯᱮ ᱯᱮ ᱟᱹᱜᱩᱭᱟ ᱥᱮ ᱪᱮᱫ ᱞᱮᱠᱟ? ᱟᱞᱮ ᱫᱚ ᱯᱟᱭᱥᱟ ᱥᱮ ᱠᱳᱭ ᱢᱚᱛᱞᱚᱵ ᱵᱟᱹᱱᱩᱜ ᱛᱟᱞᱮᱭᱟ᱾ ᱟᱞᱮ ᱫᱚ ᱥᱮᱫᱟᱭ ᱡᱩᱜᱽ ᱠᱷᱚᱡ ᱜᱮ ᱡᱟᱭᱜᱟ ᱥᱚᱸᱜᱮ ᱟᱹᱰᱤ ᱫᱩᱞᱟᱹᱲ ᱢᱮᱱᱟᱜ ᱛᱟᱞᱮᱭᱟ᱾ ᱚᱱᱟ ᱤᱭᱟᱹᱛᱮ ᱯᱟᱭᱥᱟ ᱨᱮᱱᱟᱜ ᱡᱟᱦᱟᱱ ᱨᱮᱸᱜᱮᱡ ᱫᱚ ᱵᱟᱹᱱᱩᱜᱼᱟ, ᱡᱟᱭᱜᱟ ᱨᱮᱱᱟᱜ ᱨᱮᱸᱜᱮᱡ ᱢᱮᱱᱟᱜᱼᱟ᱾ ᱛᱚᱵᱮ ᱠᱷᱟᱱ ᱟᱨᱦᱚᱸ ᱟᱪᱪᱷᱟ, ᱱᱟᱥᱮᱱᱟᱜ ᱱᱚᱣᱟᱧ ᱠᱩᱞᱤ ᱢᱮᱭᱟ, ᱚᱠᱟ ᱫᱚ ᱟᱵᱚᱨᱮᱱ ᱱᱩᱭ ᱢᱟᱹᱡᱷᱤ ᱵᱟᱵᱟ, ᱱᱩᱭ ᱢᱟᱹᱡᱷᱤ ᱵᱟᱵᱟ ᱴᱷᱮᱱ ᱚᱠᱟ ᱩᱱ ᱦᱤᱞᱳᱜ ᱜᱷᱚᱴᱚᱱᱟ ᱦᱩᱭ ᱞᱮᱱᱟ, ᱟᱫᱚ ᱱᱚᱣᱟ ᱜᱷᱚᱴᱚᱱᱟ ᱤᱫᱤ ᱠᱟᱛᱮᱫ ᱟᱢ ᱪᱮᱫ ᱮᱢ ᱵᱟᱰᱟᱭᱟ? ᱢᱟᱥᱮ ᱱᱚᱣᱟ ᱛᱷᱚᱲᱟ ᱜᱟᱱ ᱞᱟᱹᱭ ᱢᱮ᱾ ᱱᱚᱣᱟ ᱜᱷᱚᱴᱚᱱᱟ ᱫᱚ ᱤᱧᱤᱧ ᱵᱟᱲᱟᱭᱟ ᱵᱚᱞᱮ ᱡᱚᱵᱚᱨᱡᱚᱥᱛᱤ ᱠᱚ ᱚᱨ ᱫᱮᱡᱮ ᱠᱟᱱ ᱛᱟᱦᱮᱸᱜᱼᱟ᱾ ᱚᱱᱟ ᱦᱚᱸ ᱜᱩᱱᱰᱟ ᱜᱟᱨᱫᱤ ᱨᱮᱱᱟᱜ ᱨᱳᱞ, ᱢᱮᱫ ᱠᱚ ᱛᱚᱞ ᱯᱚᱴᱚᱢ ᱠᱟᱛᱮ ᱠᱚ ᱚᱨ ᱫᱮᱡᱮ ᱠᱟᱱ ᱛᱟᱦᱮᱸᱜᱼᱟ, ᱡᱚᱵᱠᱤ ᱚᱱᱟ ᱞᱟᱦᱟᱨᱮ ᱡᱟᱦᱟᱱ ᱱᱳᱴᱤᱥ ᱦᱚᱸ ᱵᱟᱭ ᱧᱟᱢ ᱟᱠᱟᱫ ᱛᱟᱦᱮᱸᱜᱼᱟ᱾ ᱟᱨ ᱡᱚᱵᱚᱨᱡᱚᱥᱛᱤ ᱠᱚ ᱚᱨ ᱫᱮᱡᱮ ᱠᱟᱱ ᱛᱟᱦᱮᱸᱜᱼᱟ᱾ ᱚᱱᱟᱨᱮ ᱟᱡᱛᱮ ᱯᱟᱥᱮ ᱵᱟᱭ ᱞᱟᱹᱭ ᱥᱚᱫᱚᱨ ᱫᱟᱲᱮᱭᱟᱫᱟ᱾ ᱚᱠᱚᱭᱴᱟᱜ ᱯᱩᱞᱤᱥ ᱠᱟᱨᱢᱤ ᱛᱟᱦᱮᱸ ᱠᱟᱱᱟᱭ, ᱛᱚᱞ ᱠᱟᱱ ᱛᱟᱦᱮᱸᱜ, ᱡᱟᱸᱜᱟ ᱦᱚᱸᱭ ᱞᱮᱵᱮᱫ ᱢᱟᱭᱟᱝ ᱠᱮᱫᱮᱭᱟ᱾ ᱱᱚᱣᱟ ᱟᱡ ᱫᱚᱦᱲᱟ ᱛᱮᱢ ᱠᱩᱞᱤ ᱞᱮᱠᱷᱟᱱ ᱟᱹᱰᱤ ᱵᱷᱟᱹᱜᱤ ᱠᱚᱜ ᱜᱮᱭᱟ᱾ ᱱᱚᱣᱟ ᱥᱟᱹᱨᱤ ᱠᱟᱱᱟ ᱥᱮ ᱱᱟᱥᱮ ᱠᱟᱱᱟ, ᱟᱡ ᱞᱟᱹᱭ ᱠᱮᱭᱟ᱾ ᱟᱪᱪᱷᱟ, ᱛᱚᱵᱮ ᱢᱟᱹᱡᱷᱤ ᱵᱟᱵᱟ, ᱱᱟᱥᱮᱭᱟᱜ ᱟᱨᱦᱚᱸ ᱱᱚᱰᱮᱧ ᱠᱩᱞᱤᱭᱮᱫ ᱢᱮᱭᱟ ᱡᱮ ᱚᱠᱟ ᱱᱩᱠᱩ ᱩᱱ ᱦᱤᱞᱳᱜ ᱟᱢ ᱠᱚ ᱥᱟᱵ ᱮᱫ ᱢᱮ ᱛᱟᱦᱮᱱᱟ, ᱟᱢ ᱠᱚ ᱦᱟᱹᱲᱩᱵ ᱞᱮᱫ ᱢᱮᱭᱟ ᱟᱨ ᱠᱚ ᱜᱟᱹᱰᱤ ᱨᱮᱠᱚ ᱫᱮᱡ ᱮᱫ ᱢᱮ ᱛᱟᱦᱮᱱᱟ, ᱟᱫᱚ ᱱᱩᱠᱩ ᱫᱚ, ᱱᱩᱠᱩ ᱯᱩᱞᱤᱥᱮᱢ ᱞᱟᱹᱭᱮᱫ ᱠᱚᱣᱟ, ᱟᱫᱚ ᱱᱩᱠᱩ ᱫᱚ ᱪᱮᱫ ᱟᱵᱚ ᱛᱷᱟᱱᱟ ᱨᱮᱱ ᱜᱮᱠᱚ ᱛᱟᱦᱮᱸ ᱠᱟᱱᱟ ᱥᱮ ᱚᱠᱟᱨᱮᱱ? ᱦᱮᱸ, ᱟᱵᱚ ᱛᱷᱟᱱᱟ ᱨᱮᱱ ᱠᱟᱱ ᱜᱮᱭᱟ ᱠᱚ᱾ ᱟᱨ ᱚᱱᱮ ᱚᱱᱠᱟ ᱟᱪᱠᱟ ᱠᱤᱫᱤᱧᱟ ᱠᱚ, ᱤᱧ ᱦᱚᱸ ᱵᱟᱹᱧ ᱵᱩᱡᱷᱟᱹᱣ ᱫᱟᱲᱮᱭᱟᱫᱟ᱾ ᱟᱨ ᱫᱩᱲᱩᱵ ᱨᱮᱜᱤᱧ ᱛᱟᱦᱮᱸ ᱠᱟᱱᱟ, ᱫᱩᱲᱩᱵ ᱨᱮ ᱛᱟᱦᱮᱸ ᱠᱟᱛᱮᱫ ᱜᱮ ᱢᱮᱛᱟᱜ ᱢᱮ ᱦᱟᱹᱲᱩᱵ ᱠᱤᱫᱤᱧᱟᱭ, ᱦᱟᱹᱲᱩᱵ ᱠᱟᱛᱮᱫ ᱱᱚᱛᱮ ᱫᱚ ᱡᱟᱸᱜᱟ ᱦᱚᱸᱭ ᱞᱮᱵᱮᱫ ᱠᱤᱫᱤᱧᱟ᱾ ᱟᱨ ᱞᱮᱵᱮᱫ ᱠᱟᱛᱮᱫ ᱫᱚ ᱥᱟᱹᱨᱤᱜᱮ ᱡᱟᱸᱜᱟ ᱫᱚ ᱱᱤᱛ ᱦᱟᱹᱵᱤᱡ ᱵᱟᱝ ᱢᱚᱡᱽ ᱟᱠᱟᱱ ᱛᱤᱧᱟᱹ ᱮᱱᱛᱮᱫ᱾ ᱟᱨ ᱢᱟᱭᱟᱝ ᱦᱚᱸ ᱩᱰᱩᱠᱮᱱ ᱛᱤᱧᱟᱹ ᱠᱟᱹᱴᱩᱵ ᱠᱷᱚᱡ ᱫᱚ᱾ ᱚᱱᱟ ᱫᱚ ᱥᱟᱹᱨᱤᱭᱟᱜ ᱠᱟᱛᱷᱟ ᱠᱟᱱ ᱜᱮᱭᱟ᱾ ᱟᱪᱪᱷᱟ, ᱛᱚᱵᱮ ᱯᱟᱥᱮᱡ ᱟᱢ ᱫᱚ ᱢᱟᱹᱡᱷᱤ ᱵᱟᱵᱟ ᱠᱟᱱᱟᱢ, ᱟᱨ ᱟᱹᱰᱤ ᱩᱛᱟᱹᱨ ᱢᱟᱹᱡᱷᱤ ᱠᱚᱴᱷᱮᱡ ᱜᱮ ᱟᱛᱳ ᱨᱮᱱ ᱢᱟᱹᱞᱤᱠ ᱤᱭᱟᱹᱛᱮ ᱯᱟᱥᱮᱡ ᱛᱷᱟᱱᱟ ᱠᱚᱨᱮᱱᱟᱜ ᱦᱚᱸ ᱠᱩᱪ ᱡᱟᱹᱨᱩᱲ ᱫᱚ ᱯᱟᱲᱟᱜ ᱠᱟᱱ ᱜᱮᱭᱟ ᱢᱟᱹᱡᱷᱤ ᱴᱷᱮᱡ᱾ ᱟᱫᱚ ᱛᱚᱵᱮ ᱠᱷᱟᱱ ᱱᱚᱝᱠᱟᱛᱮ ᱟᱢ ᱢᱟᱹᱡᱷᱤ ᱠᱚ ᱦᱤᱥᱟᱹᱵ ᱛᱮ ᱱᱩᱠᱩ ᱛᱷᱟᱱᱟ ᱠᱚᱨᱮᱱ ᱡᱟᱦᱟᱸᱭ ᱩᱱᱠᱩ ᱤᱱᱪᱟᱨᱡᱽ ᱠᱟᱱᱟ ᱠᱚ ᱚᱸᱰᱮᱱ ᱠᱚ, ᱟᱫᱚ ᱱᱩᱠᱩ ᱠᱚᱢ ᱩᱯᱨᱩᱢ ᱠᱚᱜᱮᱭᱟ? ᱦᱮᱸ, ᱮᱱᱛᱮ ᱩᱱᱤ ᱛᱷᱟᱱᱟ ᱨᱮᱱ ᱵᱟᱲᱟ ᱵᱟᱹᱵᱩ ᱫᱚ ᱨᱚᱥᱚᱱ ᱠᱩᱢᱟᱨ ᱥᱤᱝ ᱠᱟᱱᱟᱭ᱾ ᱟᱫᱚ ᱪᱮᱫ ᱩᱱᱤ ᱨᱚᱥᱚᱱ ᱠᱩᱢᱟᱨ ᱥᱤᱝ ᱦᱚᱸ ᱚᱱᱟ ᱤᱭᱟᱹ ᱡᱚᱠᱷᱮᱡ ᱛᱟᱦᱮᱸ ᱠᱟᱱᱟ ᱥᱮ ᱵᱟᱝ? ᱛᱟᱦᱮᱸ ᱠᱟᱱ ᱜᱮᱭᱟᱭ ᱡᱟᱹᱱᱤᱡ, ᱚᱱᱠᱟ ᱜᱤᱧ ᱵᱩᱡᱷᱟᱹᱣ ᱠᱟᱫᱟ᱾ ᱮᱱᱛᱮ ᱩᱱᱤ ᱨᱮᱱ ᱠᱟᱱ ᱜᱮᱠᱚ ᱦᱮᱡ ᱟᱠᱟᱱ ᱠᱚ᱾ ᱛᱚᱵᱮ ᱠᱷᱟᱱ ᱱᱚᱜᱼᱚᱭ ᱯᱮ ᱟᱸᱡᱚᱢ ᱠᱮᱫᱟ ᱡᱮ ᱚᱠᱚᱭ ᱩᱱᱠᱩ ᱛᱷᱟᱱᱟ ᱨᱮᱱ ᱥᱮ ᱚᱠᱚᱭ ᱜᱩᱱᱰᱟ ᱜᱟᱨᱫᱤ ᱧᱩᱛᱩᱢ ᱛᱮᱠᱚ ᱦᱮᱡ ᱞᱮᱱ, ᱱᱩᱠᱩ ᱦᱚᱸ ᱱᱚᱰᱮ ᱱᱤᱭᱟᱹ ᱢᱮᱛᱟᱜ ᱢᱮ ᱱᱚᱣᱟ ᱚᱠᱟ ᱫᱚ ᱯᱟᱦᱟᱲᱯᱩᱨ ᱟᱛᱳ ᱨᱮᱭᱟᱜ ᱱᱚᱣᱟ ᱚᱠᱟ ᱛᱷᱟᱱᱟ ᱯᱟᱲᱟᱜ ᱠᱟᱱ ᱱᱚᱰᱮ ᱞᱟᱞᱢᱟᱹᱴᱤᱭᱟᱹ᱾ ᱟᱫᱚ ᱱᱚᱣᱟ ᱞᱟᱞᱢᱟᱹᱴᱤᱭᱟᱹ ᱛᱷᱟᱱᱟ ᱨᱮᱱ ᱜᱮᱠᱚ ᱛᱟᱦᱮᱸ ᱠᱟᱱᱟ, ᱱᱚᱰᱮᱱ ᱠᱚ ᱛᱷᱟᱱᱟ ᱨᱮᱱ ᱜᱮᱠᱚ ᱛᱟᱦᱮᱸ ᱠᱟᱱᱟ᱾ ᱟᱨ ᱱᱚᱰᱮᱱ ᱠᱚ ᱛᱷᱟᱱᱟ ᱨᱮᱱ ᱜᱮ ᱱᱩᱠᱩ ᱚᱠᱟ ᱫᱚ ᱯᱩᱞᱤᱥ ᱠᱚ ᱦᱩᱭᱩᱜ ᱠᱟᱱ, ᱱᱩᱠᱩ ᱫᱚ ᱱᱚᱣᱟ ᱠᱚ ᱜᱩᱱᱰᱟ ᱜᱟᱨᱫᱤ, ᱱᱚᱣᱟ ᱚᱠᱟ ᱞᱮᱠᱟᱛᱮ ᱵᱟᱧᱪᱟᱣ ᱥᱮ ᱱᱚᱣᱟ ᱚᱠᱟ ᱞᱮᱠᱟᱛᱮ ᱱᱚᱣᱟ ᱠᱷᱚᱡ ᱦᱚᱲ ᱨᱟᱠᱪᱷᱟ ᱠᱚ, ᱱᱚᱣᱟ ᱞᱟᱹᱜᱤᱫ ᱢᱮᱱᱟᱜ ᱠᱚᱣᱟ᱾ ᱢᱮᱱᱠᱷᱟᱱ ᱱᱩᱠᱩ ᱵᱟᱝ ᱠᱟᱛᱮ, ᱚᱱᱟ ᱠᱚ ᱵᱟᱝ ᱠᱟᱛᱮ ᱱᱩᱠᱩ ᱱᱚᱣᱟ ᱵᱤᱨᱳᱫᱷ ᱨᱮ ᱱᱚᱣᱟ ᱜᱩᱱᱰᱟ ᱜᱟᱨᱫᱤ ᱨᱮᱭᱟᱜ ᱟᱠᱚ ᱨᱳᱞ ᱠᱚ ᱦᱟᱛᱟᱣ ᱠᱮᱫᱟ᱾ ᱟᱫᱚ ᱱᱤᱭᱟᱹ ᱠᱚᱜᱮ ᱠᱟᱛᱷᱟ ᱫᱚ ᱱᱚᱜᱼᱚᱭ ᱟᱯᱮ ᱚᱲᱮ ᱚᱲᱯᱟᱛ ᱱᱚᱰᱮᱱᱟᱜ ᱚᱠᱟ ᱥᱛᱷᱤᱛᱤ ᱠᱟᱱᱟ, ᱦᱟᱸᱰᱮᱱᱟᱜ ᱚᱠᱟ ᱠᱚᱭᱞᱟ ᱠᱷᱟᱫᱟᱱ ᱨᱮ ᱚᱠᱟ ᱜᱷᱚᱴᱱᱟ ᱦᱩᱭ ᱞᱮᱱ, ᱚᱱᱟ ᱠᱚᱢᱟ ᱯᱮ ᱧᱮᱞ ᱟᱠᱟᱫ ᱛᱟᱦᱮᱱ ᱜᱮᱭᱟ, ᱢᱮᱱᱠᱷᱟᱱ ᱟᱯᱮᱭᱟᱜ ᱱᱩᱠᱩ ᱥᱮᱫ ᱠᱷᱚᱡ ᱚᱠᱟ ᱞᱮᱠᱟᱱ ᱫᱩᱠ ᱟᱨ ᱥᱮ ᱱᱩᱠᱩᱣᱟᱜ ᱢᱮᱫ ᱫᱟᱜ ᱚᱠᱟ ᱞᱮᱠᱟ ᱡᱚᱨᱚᱜ ᱠᱟᱱᱟ, ᱚᱠᱟ ᱞᱮᱠᱟᱱ ᱫᱩᱠ ᱨᱮᱭᱟᱜ ᱵᱷᱟᱹᱨᱤ ᱠᱟᱛᱷᱟ ᱠᱟᱱ ᱛᱟᱠᱚᱣᱟ, ᱱᱩᱠᱩ ᱵᱟᱯᱮ ᱟᱸᱡᱚᱢ ᱵᱟᱲᱟ ᱟᱠᱟᱫ ᱛᱟᱦᱮᱱᱟ᱾ ᱟᱫᱚ ᱛᱤᱦᱤᱧ ᱱᱚᱜᱼᱚᱭ ᱱᱚᱣᱟ ᱚᱱᱛᱚᱨ ᱟᱹᱨᱥᱤ ᱪᱮᱱᱮᱞ ᱢᱟᱫᱽᱫᱷᱚᱢ ᱛᱮ ᱟᱯᱮ ᱯᱮ ᱵᱟᱰᱟᱭ ᱫᱟᱲᱮᱭᱟᱜ ᱠᱟᱱᱟ, ᱱᱚᱣᱟ ᱛᱮ ᱱᱩᱠᱩ ᱠᱚ ᱡᱚᱛᱚ ᱟᱠᱚᱣᱟᱜ ᱫᱩᱠ ᱠᱚ ᱞᱟᱹᱭ ᱥᱚᱫᱚᱨ ᱠᱮᱫᱟ᱾ ᱛᱚᱵᱮ ᱠᱷᱟᱱ ᱥᱟᱱᱟᱢ ᱫᱤᱥᱚᱢ ᱦᱚᱲ ᱠᱚ ᱟᱯᱮ ᱱᱚᱣᱟ ᱠᱟᱛᱷᱟ ᱵᱟᱰᱟᱭ ᱠᱟᱛᱮ, ᱟᱸᱡᱚᱢ ᱠᱟᱛᱮ ᱟᱯᱮᱭᱟᱜ ᱢᱚᱱᱮ ᱨᱮ ᱪᱮᱫ ᱠᱚ ᱯᱨᱚᱛᱤᱠᱨᱤᱭᱟ ᱦᱤᱡᱩᱜ ᱠᱟᱱᱟ, ᱚᱱᱟ ᱦᱤᱥᱟᱹᱵ ᱛᱮ ᱟᱯᱮᱭᱟᱜ ᱢᱚᱛᱟᱢᱚᱛ ᱠᱚᱢᱮᱱᱴ ᱵᱚᱠᱥ ᱨᱮᱯᱮ ᱮᱢ ᱛᱟᱵᱚᱱᱟ᱾ ᱟᱨ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱢᱟ ᱥᱟᱱᱟᱢ ᱠᱚ ᱡᱚᱛᱚ ᱠᱚ ᱤᱧ ᱥᱮᱫ ᱠᱷᱚᱡ ᱫᱚᱲᱦᱟ ᱛᱮ ᱟᱨᱦᱚᱸ ᱢᱤᱫ ᱫᱚᱢ ᱡᱚᱦᱟᱨ᱾